ᱡᱟᱹᱲᱤ ᱫᱟᱜ ᱞᱮᱠᱟ ᱦᱤᱲᱤᱢ ᱜᱮᱭᱟ᱾ ᱛᱚ ᱡᱚᱦᱟᱨ ᱜᱮ ᱜᱟᱛᱮ ᱠᱚ, ᱛᱮᱦᱮᱧ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱫᱚ ᱢᱚᱡᱽ ᱜᱮ ᱢᱮᱱᱟᱜ ᱯᱮ ᱡᱟᱹᱱᱤᱡ, ᱟᱨ ᱢᱚᱡᱽ ᱜᱮᱵᱚᱱ ᱛᱟᱦᱮᱸ ᱞᱮᱱ ᱠᱷᱟᱡ ᱜᱮ᱾ ᱛᱚ ᱜᱟᱛᱮ ᱠᱚ, ᱟᱹᱰᱤ ᱫᱷᱟᱢᱟᱠᱟᱫᱟᱨ ᱵᱷᱤᱰᱤᱭᱳ ᱠᱟᱛᱮ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱥᱟᱹᱨᱤ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ, ᱟᱨ ᱟᱹᱰᱤ ᱫᱤᱱ ᱵᱟᱫ ᱨᱮ ᱱᱤᱭᱟᱹ ᱯᱨᱳᱢᱳ ᱨᱮᱭᱟᱜ ᱟᱯᱰᱮᱴ ᱤᱧ ᱞᱟᱹᱭ ᱟᱵᱚᱱ ᱠᱟᱱ ᱛᱟᱵᱚᱱᱟ᱾ ᱛᱚ ᱚᱱᱟᱜᱮ ᱮᱦᱚᱵ ᱠᱷᱚᱱ ᱢᱩᱪᱟᱹᱫ ᱫᱷᱟᱹᱨᱤᱡ ᱡᱚᱲᱟᱣ ᱛᱟᱦᱮᱱ ᱛᱟᱵᱚᱱ ᱯᱮ, ᱪᱮᱫ ᱪᱮᱱᱮᱞ ᱠᱚ ᱨᱤᱞᱤᱡᱟ ᱯᱩᱨᱟᱹ ᱰᱤᱴᱮᱞᱥ ᱛᱮᱧ ᱞᱟᱹᱭ ᱥᱚᱫᱚᱨ ᱵᱚᱱᱟ᱾ ᱛᱚ ᱫᱮᱞᱟ ᱛᱚᱵᱮ ᱱᱟᱥᱮ ᱯᱟᱹᱦᱤᱞ ᱵᱷᱤᱰᱤᱭᱳ ᱵᱚᱱ ᱧᱮᱞ ᱞᱮᱜᱮ ᱪᱮᱫ ᱞᱮᱠᱟ ᱢᱚᱡᱽ ᱢᱮᱱᱟᱜ ᱥᱮ ᱵᱟᱝ, ᱛᱟᱨ ᱵᱟᱫ ᱱᱤᱭᱟᱹ ᱨᱮ ᱯᱩᱨᱟᱹ ᱰᱤᱴᱮᱞᱥ ᱛᱮᱧ ᱞᱟᱹᱭ ᱥᱚᱫᱚᱨ ᱵᱚᱱ ᱠᱟᱱ ᱛᱟᱵᱚᱱᱟ᱾ ᱢᱟ ᱤᱧᱟᱹᱜ ᱫᱩᱞᱟᱹᱲ ᱫᱚ ᱧᱮᱞ ᱫᱩᱢᱩᱨ ᱨᱟᱥᱟ ᱞᱮᱠᱟ ᱦᱮᱲᱮᱢ ᱜᱮᱭᱟ᱾ ᱟᱢᱟᱜ ᱤᱧᱟᱹᱜ ᱥᱟᱹᱜᱟᱹᱭ ᱫᱚ ᱡᱷᱟᱨᱱᱟ ᱰᱟᱹᱰᱤ ᱫᱟᱜ ᱞᱮᱠᱟ ᱨᱤᱢᱤᱞ ᱜᱮᱭᱟ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫᱟ, ᱚᱱᱟ ᱵᱷᱤᱰᱤᱭᱳ ᱧᱩᱛᱩᱢ ᱫᱚᱠᱚ ᱫᱚᱦᱚ ᱠᱟᱫᱟ ᱯᱟᱦᱟᱲᱤᱭᱟ ᱫᱩᱞᱟᱹᱲ, ᱟᱨ ᱥᱮᱨᱮᱧ ᱠᱟᱫᱟ ᱱᱤᱭᱟᱹ ᱫᱚ ᱥᱴᱤᱯᱷᱮᱱ ᱴᱩᱰᱩ ᱥᱟᱶᱛᱮ ᱥᱨᱮᱭᱟ ᱦᱟᱸᱥᱫᱟ, ᱡᱟᱦᱟᱸ ᱫᱚ ᱟᱹᱰᱤ ᱢᱚᱡᱽ ᱞᱤᱴᱷᱩᱨ ᱥᱮᱨᱮᱧ ᱛᱮᱠᱤᱱ ᱥᱮᱨᱮᱧ ᱠᱟᱫ ᱛᱟᱵᱚᱱᱟ᱾ ᱟᱨ ᱞᱤᱨᱤᱠᱥ ᱫᱚ ᱥᱟᱡᱟᱣ ᱠᱟᱫᱟ ᱛᱟᱵᱚᱱᱟ, ᱡᱟᱦᱟᱸ ᱫᱚ ᱥᱠᱨᱤᱯᱴ ᱥᱟᱡᱟᱣ ᱠᱟᱫᱟ ᱩᱱᱤ ᱫᱚ ᱥᱩᱨᱮᱥ ᱥᱚᱨᱮᱱ ᱠᱟᱱᱟᱭ, ᱥᱟᱶᱛᱮ ᱢᱤᱣᱡᱤᱠ ᱫᱚ ᱮᱢ ᱠᱟᱫᱟ ᱥᱴᱤᱯᱷᱮᱱ ᱥᱴᱩᱰᱤᱭᱳ ᱥᱟᱶᱛᱮ ᱯᱚᱨᱤᱛᱳᱥ ᱢᱩᱨᱢᱩ, ᱡᱟᱦᱟᱸ ᱫᱚ ᱥᱴᱤᱯᱷᱮᱱ ᱥᱴᱩᱰᱤᱭᱳ ᱫᱩᱢᱠᱟ ᱥᱮᱫ ᱠᱷᱚᱱ ᱱᱤᱭᱟᱹ ᱫᱚ ᱥᱟᱡᱟᱣ ᱠᱟᱱᱟ᱾ ᱤᱧᱟᱹᱜ ᱥᱟᱹᱜᱟᱹᱭ ᱫᱚ ᱡᱷᱟᱨᱱᱟ ᱰᱟᱹᱰᱤ ᱫᱟᱜ ᱞᱮᱠᱟ ᱨᱤᱢᱤᱞ ᱜᱮᱭᱟ᱾ ᱟᱢᱟᱜ ᱤᱧᱟᱹᱜ ᱫᱩᱞᱟᱹᱲ ᱫᱚ ᱧᱮᱞᱮ ᱫᱩᱢᱩᱨ ᱨᱟᱥᱟ ᱞᱮᱠᱟ ᱦᱮᱲᱮᱢ ᱜᱮᱭᱟ᱾ ᱡᱮᱢᱚᱱ ᱠᱷᱤᱡᱩᱨ ᱯᱟᱛᱟ ᱯᱚᱲᱮᱱᱟ ᱡᱚᱲᱮᱱᱟ᱾ ᱦᱤᱨᱳ ᱦᱤᱨᱳᱭᱤᱱ ᱩᱱᱠᱩ ᱫᱚᱠᱚ ᱠᱟᱱ ᱛᱟᱵᱚᱱᱟ ᱤᱞᱤᱭᱟᱥ ᱢᱟᱨᱟᱱᱰᱤ ᱥᱟᱶᱛᱮ ᱟᱱᱩ ᱦᱮᱢᱵᱨᱚᱢ᱾ ᱱᱩᱠᱤᱱ ᱵᱟᱨ ᱦᱚᱲ ᱜᱮ ᱥᱮᱨᱮᱧ ᱨᱮᱫᱚ ᱢᱟᱱᱮ ᱦᱤᱨᱳ ᱦᱤᱨᱳᱭᱤᱱ ᱫᱚ ᱢᱮᱱᱟᱜ ᱠᱤᱱ ᱛᱟᱵᱚᱱᱟ᱾ ᱟᱨ ᱰᱟᱭᱨᱮᱠᱴᱚᱨ ᱠᱟᱱ ᱛᱟᱵᱚᱱᱟ ᱱᱤᱭᱟᱹ ᱫᱚ ᱟᱜᱟᱥᱴᱤᱱ ᱦᱟᱸᱥᱫᱟ, ᱡᱟᱦᱟᱸ ᱫᱚ ᱟᱹᱰᱤ ᱢᱚᱡᱽ ᱢᱚᱡᱽ ᱵᱷᱤᱰᱤᱭᱳ ᱵᱚᱱ ᱧᱮᱞ ᱵᱟᱲᱟ ᱟᱠᱟᱫ ᱛᱟᱭ ᱜᱮᱭᱟ᱾ ᱩᱱᱤ ᱟᱜᱟᱥᱴᱤᱱ ᱦᱟᱸᱥᱫᱟ ᱜᱮ ᱱᱤᱭᱟᱹ ᱨᱮᱦᱚᱸ ᱰᱟᱭᱨᱮᱠᱴᱚᱨ ᱠᱟᱫ ᱛᱟᱵᱚᱱᱟ᱾ ᱟᱨ ᱯᱚᱭᱥᱟ ᱴᱟᱠᱟ ᱠᱷᱚᱨᱪᱟ ᱠᱟᱫᱟ ᱩᱱᱤ ᱫᱚ ᱞᱩᱠᱟᱥ ᱢᱩᱨᱢᱩ ᱠᱟᱱᱟᱭ᱾ ᱟᱨ ᱰᱚᱵ ᱠᱟᱫ ᱛᱟᱵᱚᱱᱟ ᱩᱱᱤ ᱫᱚ ᱯᱟᱨᱱᱟᱞ ᱦᱮᱢᱵᱨᱚᱢ, ᱥᱟᱶᱛᱮ ᱟᱹᱰᱤ ᱢᱚᱡᱽ ᱜᱮ ᱯᱟᱨᱱᱟᱞ ᱦᱮᱢᱵᱨᱚᱢ ᱱᱤᱭᱟᱹ ᱨᱮ ᱰᱚᱵ ᱠᱟᱫ ᱛᱟᱵᱚᱱᱟ, ᱩᱱᱟᱹᱜ ᱢᱚᱡᱽ ᱱᱤᱭᱟᱹ ᱨᱮ ᱮᱢᱟᱣ ᱠᱟᱫᱟ ᱟᱲᱟᱝ ᱠᱚ, ᱛᱚ ᱩᱱᱤ ᱠᱟᱱ ᱛᱟᱵᱚᱱ ᱜᱮᱭᱟ᱾ ᱟᱨ ᱮᱰᱤᱴᱟᱨ ᱫᱚ ᱠᱟᱱ ᱛᱟᱵᱚᱱᱟ ᱯᱚᱨᱢᱟᱱᱚᱱᱫ ᱦᱮᱢᱵᱨᱚᱢ, ᱥᱟᱶᱛᱮ ᱱᱤᱭᱟᱹ ᱫᱚ ᱯᱟᱵᱽᱞᱤᱥᱤᱴᱤ ᱰᱤᱡᱟᱭᱤᱱ ᱠᱟᱫ ᱛᱟᱵᱚᱱᱟ ᱩᱱᱤ ᱫᱚ ᱥᱠᱟᱭᱞᱟᱭᱤᱱ GFX studio, ᱡᱟᱦᱟᱸ ᱫᱚ ᱢᱤᱫᱴᱮᱱ ᱟᱹᱰᱤ ᱢᱚᱡᱽ ᱮᱰᱤᱴᱤᱝ ᱚᱸᱰᱮ ᱠᱚ ᱮᱰᱤᱴᱤᱝ ᱵᱟᱲᱟᱭᱟ᱾ ᱟᱨ ᱱᱤᱭᱟᱹ ᱫᱚ ᱵᱮᱱᱟᱨ ᱵᱮᱱᱟᱣ ᱠᱟᱫ ᱛᱟᱵᱚᱱᱟ ᱢᱩᱨᱢᱩ ᱞᱩᱠᱟᱥ ᱮᱱᱴᱟᱨᱴᱮᱱᱢᱮᱱᱴ ᱜᱮ᱾ ᱛᱚ ᱜᱟᱛᱮ ᱠᱚ, ᱱᱤᱭᱟᱹ ᱫᱚ ᱯᱷᱩᱞ ᱵᱷᱤᱰᱤᱭᱳ ᱫᱚ ᱵᱟᱠᱚ ᱨᱤᱞᱤᱡᱽ ᱠᱟᱫᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ, ᱡᱟᱦᱟᱸ ᱫᱚ YouTube channel Murmu Lucas entertainment YouTube channel ᱨᱮᱱᱟᱜ, ᱚᱱᱟ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ, ᱡᱟᱦᱟᱸ ᱫᱚ 5 ᱫᱤᱱ ᱜᱮ ᱦᱩᱭ ᱠᱟᱱᱟ ᱟᱨ 2-3 ᱫᱤᱱ ᱵᱟᱫ ᱠᱷᱟᱡ ᱜᱮ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱛᱚ ᱱᱚᱜᱼᱚ ᱱᱚᱝᱠᱟ ᱟᱯᱰᱮᱴ ᱛᱟᱦᱮᱸ ᱠᱟᱱᱟ ᱟᱨ ᱟᱹᱰᱤ ᱢᱚᱡᱽ ᱜᱮ ᱟᱹᱭᱠᱟᱹᱣ ᱮᱱᱟ᱾ ᱟᱨ ᱟᱯᱰᱮᱴ ᱦᱚᱸ ᱵᱟᱝ ᱦᱤᱡᱩᱜ ᱠᱟᱱ ᱛᱟᱦᱮᱱᱟ, ᱚᱱᱟ ᱤᱭᱠᱷᱟᱹᱛᱮ ᱤᱧ ᱦᱚᱸ ᱵᱟᱹᱧ ᱞᱟᱹᱭ ᱵᱟᱲᱟ ᱟᱵᱚᱱ ᱠᱟᱱ ᱛᱟᱦᱮᱱᱟ᱾ ᱛᱚ ᱯᱷᱟᱭᱱᱟᱞᱤ ᱦᱟᱸᱜ ᱱᱚᱜᱼᱚᱭ ᱢᱤᱫᱴᱮᱱ ᱵᱷᱤᱰᱤᱭᱳ ᱦᱤᱡᱩᱜ ᱠᱟᱱᱟ, ᱢᱩᱨᱢᱩ ᱞᱩᱠᱟᱥ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱦᱤᱡᱩᱜᱼᱟ, ᱡᱟᱦᱟᱸ ᱫᱚ ᱟᱹᱰᱤ ᱢᱚᱡᱽ ᱵᱷᱤᱰᱤᱭᱳ ᱦᱤᱡᱩᱜ ᱠᱟᱱᱟ ᱦᱟᱸᱜ᱾ ᱛᱚ ᱧᱮᱞ ᱛᱟᱵᱚᱱ ᱯᱮ, ᱰᱤᱥᱠᱨᱤᱯᱥᱚᱱ ᱨᱮ ᱞᱤᱝᱠ ᱢᱮᱱᱟᱜᱼᱟ, ᱞᱤᱝᱠ ᱨᱮ ᱠᱞᱤᱠ ᱠᱟᱛᱮ ᱧᱮᱞ ᱛᱟᱵᱚᱱ ᱯᱮ, ᱥᱟᱶᱛᱮ ᱤᱱᱡᱚᱭ ᱛᱟᱵᱚᱱ ᱯᱮ, ᱴᱷᱤᱠ ᱜᱮᱭᱟ? ᱛᱚ ᱚᱱᱠᱟ ᱵᱷᱤᱰᱤᱭᱳ ᱛᱟᱦᱮᱸ ᱠᱟᱱᱟ, I hope ᱯᱮ ᱠᱩᱥᱤᱭᱟᱜ ᱜᱮ ᱡᱟᱹᱱᱤᱡ᱾ ᱛᱚ ᱪᱟᱞᱟᱜ ᱯᱮ, ᱰᱤᱥᱠᱨᱤᱯᱥᱚᱱ ᱨᱮ ᱞᱤᱝᱠ ᱢᱮᱱᱟᱜᱼᱟ, ᱞᱤᱝᱠ ᱨᱮ ᱠᱞᱤᱠ ᱠᱟᱛᱮ ᱧᱮᱞ ᱛᱟᱵᱚᱱ ᱯᱮ, ᱥᱟᱶᱛᱮ ᱤᱱᱡᱚᱭ ᱛᱟᱵᱚᱱ ᱯᱮ, ᱴᱷᱤᱠ ᱜᱮᱭᱟ? ᱛᱚ ᱢᱟ ᱛᱚᱵᱮ ᱧᱟᱯᱟᱢ ᱵᱚᱱ ᱱᱮᱠᱥᱴ ᱵᱷᱤᱰᱤᱭᱳ ᱨᱮ ᱱᱟᱣᱟ ᱱᱟᱣᱟ ᱟᱯᱰᱮᱴ ᱠᱮ ᱥᱟᱛᱷ᱾ ᱢᱟ ᱛᱚᱵᱮ ᱢᱩᱪᱟᱹᱫ ᱨᱮ ᱡᱚᱛᱚ ᱜᱮ ᱡᱚᱦᱟᱨ ᱟᱨ ᱵᱟᱭ᱾ ᱡᱮᱢᱚᱱ ᱠᱷᱤᱡᱩᱨ ᱯᱟᱛᱟ ᱯᱚᱲᱮᱱᱟ ᱡᱚᱲᱮᱱᱟ, ᱛᱮᱢᱚᱱ ᱥᱟᱹᱜᱟᱹᱭ ᱛᱟᱞᱟᱝ ᱵᱟᱝ ᱛᱚᱯᱟᱜᱚᱜ, ᱛᱮᱢᱚᱱ ᱫᱩᱞᱟᱹᱲ ᱛᱟᱞᱟᱝ ᱡᱤᱭᱟᱹᱲ ᱛᱟᱦᱮᱸ᱾